ଗୋଟେ ପକେଟ। ᱦᱚᱸ᱾ ᱛᱚ ᱱᱤᱛᱚᱝ ᱠᱮᱠ ᱫᱚᱠᱟᱱ ᱞᱮ ᱦᱮᱡ ᱟᱠᱟᱱᱟ᱾ ᱵᱷᱚᱬᱡᱟ ᱛᱮᱦᱮᱧ ᱜᱟᱯᱟ ᱱᱟᱦᱟᱜ ᱵᱟᱨᱛᱷᱰᱮ ᱢᱮᱱᱟᱜᱼᱟ᱾ ᱟᱫᱚ ᱱᱟᱦᱟᱜ ᱪᱚᱭᱮᱥ ᱮᱫᱼᱟ ᱞᱮ, ᱚᱠᱟ ᱪᱚ ᱱᱟᱦᱟᱜ ᱵᱟᱞᱮ ᱠᱩᱥᱤ ᱫᱟᱲᱮᱭᱟᱜ ᱠᱟᱱᱟ᱾ ᱦᱟᱯᱮ ᱟᱨ ᱢᱤᱫᱴᱟᱝ ᱞᱮ ᱢᱮᱱ ᱠᱟᱣᱫᱮᱭᱟ, ᱚᱱᱟ ᱟᱹᱜᱩᱭᱮᱫᱼᱟ᱾ ଦିଦି, ଏଇଟା ବଡ଼ ପିଲା ପାଇଁ ନା? ସେଟା ଛୋଟ ପିଲା ନୁହେଁ, ମନା। Not for child. ᱛᱚ ᱱᱚᱜᱼᱚᱭ ᱵᱟᱨᱭᱟ ᱰᱚᱵᱟ ᱨᱮ ᱪᱮᱫ ᱪᱮᱫ ᱱᱟᱦᱟᱜ ᱢᱮᱱᱟᱜᱼᱟ, ᱧᱮᱞ ᱤᱫᱤᱭᱟᱵᱚᱱ ᱱᱟᱦᱟᱜ᱾ Red velvet. ᱱᱚᱣᱟ ᱨᱮᱰ ᱵᱷᱮᱞᱵᱷᱮᱴ᱾ Pure chocolate. ଆଉ ଗୋଟେ ଆସିବ ରସମଲାଇ, ପାଇନାପଲ୍, ବଟରସ୍କଚ୍। ଏଇଟା 600, ଏଇଟା 550। ᱟᱪᱪᱷᱟ, ᱟᱞᱮ ᱵᱟᱞᱮ ᱰᱤᱥᱟᱭᱤᱰ ᱫᱟᱲᱮᱭᱟᱜ ᱠᱟᱱᱟ, ᱰᱤᱥᱟᱭᱤᱰ ᱯᱚᱨᱮ ᱱᱟᱦᱟᱜ ᱤᱧ ᱫᱮᱠᱷᱟᱣ ᱟᱯᱮᱭᱟ, ᱦᱳᱭ ᱪᱮ? ᱛᱚ ᱯᱷᱟᱭᱱᱟᱞᱤ ᱱᱚᱣᱟ ᱠᱮᱠ ᱱᱟᱦᱟᱜ ᱞᱮ ᱪᱚᱭᱮᱥ ᱠᱮᱜᱼᱟ, ᱧᱩᱛᱩᱢ ᱱᱟᱦᱟᱜ ᱞᱮ ᱚᱞ ᱦᱚᱪᱚᱭᱮ ᱠᱟᱱᱟ ᱵᱤᱨ᱾ ᱛᱚ ᱜᱟᱯᱟ ᱜᱮ ᱱᱟᱦᱟᱜ ᱢᱮᱱᱟᱜᱼᱟ, ᱟᱫᱚᱧ ᱥᱮᱱ ᱥᱮᱴᱮᱨ ᱫᱟᱲᱮᱭᱟᱜ ᱠᱟᱱᱟ ᱪᱮ ᱵᱟᱝᱟ, ᱧᱮᱞᱟᱵᱚᱱ ᱱᱟᱦᱟᱜ᱾ ᱛᱚ ᱠᱮᱠ ᱠᱚ ᱠᱤᱨᱤᱧ ᱵᱟᱲᱟ ᱦᱩᱭᱮᱱᱟ, ᱱᱤᱛ ᱫᱚ ᱤᱫᱤ ᱥᱮᱴᱮᱨ ᱦᱚᱴᱚ ᱱᱟᱦᱟᱜ ᱞᱮ ᱪᱟᱞᱟᱜ ᱠᱟᱱᱟ᱾ ᱫᱮᱞᱟ ᱫᱟᱫᱟ, ᱢᱟᱲᱟᱝ ᱤᱫᱤᱭᱟᱵᱚᱱ᱾ ᱛᱚ ᱟᱞᱮ ᱱᱚᱣᱟ ᱨᱟᱭᱨᱚᱝᱯᱩᱨ ᱥᱩᱠᱩᱞᱵᱟᱨ ᱦᱟᱴ, ᱱᱚᱝᱠᱟᱱᱟᱜ ᱛᱮᱦᱮᱧ ᱫᱚ ᱱᱟᱜ ᱵᱟᱹᱣᱲᱤ ᱦᱟᱴ ᱠᱟᱱᱟ᱾ ᱚᱱᱠᱟ ᱦᱚᱸ ᱛᱮᱦᱮᱧ ᱥᱩᱠᱩᱞᱵᱟᱨ ᱦᱟᱴ ᱦᱩᱭᱩᱜᱼᱟ, ᱢᱟᱱᱮ ᱯᱨᱚᱛᱮᱠ ᱩᱭᱤᱠᱞᱤ ᱥᱩᱠᱨᱵᱟᱨ ᱜᱮ ᱱᱚᱰᱮ ᱦᱟᱴ ᱦᱩᱭᱩᱜᱼᱟ᱾ ᱟᱫᱚ ᱛᱮᱦᱮᱧ ᱫᱚ ᱱᱚᱝᱠᱟ ᱠᱟᱱᱟ, ᱵᱟᱹᱣᱰᱤ ᱦᱤᱞᱳᱜ ᱜᱮ ᱢᱟᱱᱮ ᱯᱟᱲᱟᱣ ᱠᱟᱱᱟ᱾ ᱛᱚ ᱟᱹᱰᱤ ᱥᱚᱠᱛᱚ ᱵᱷᱤᱲ, ᱱᱚᱝᱠᱟ ᱯᱮ ᱧᱮᱞ ᱫᱟᱲᱮᱭᱟᱜ ᱠᱟᱱᱟ᱾ ᱦᱚᱲ ᱠᱚ ᱞᱩᱜᱽᱲᱤ ᱞᱟᱯᱚ ᱠᱤᱨᱤᱧ ᱨᱮ ᱵᱮᱥᱛᱚ ᱢᱮᱱᱟᱜ ᱠᱚᱣᱟ᱾ ᱛᱚ ᱟᱞᱮ ᱫᱚᱞᱮ ᱚᱱᱠᱟ ᱫᱚᱞᱮ ᱠᱤᱨᱤᱧ ᱪᱟᱵᱟ ᱵᱟᱲᱟ ᱠᱟᱜᱼᱟ᱾ ᱱᱤᱛ ᱫᱚ ᱱᱚᱜᱼᱚᱭ ᱦᱟᱴ ᱠᱷᱚᱱ ᱞᱮ ᱚᱰᱚᱠ ᱤᱫᱤᱜ ᱠᱟᱱᱟ᱾ ᱱᱚᱝᱠᱟ ᱯᱩᱞᱤᱥ ᱜᱟᱹᱰᱤ ᱢᱤᱫ ᱞᱮᱛᱟᱲ ᱯᱟᱸᱭᱛᱟᱨᱟ ᱠᱚ ᱢᱟᱨᱟᱣᱮᱜᱼᱟ᱾ ᱡᱟᱦᱳ, ᱯᱩᱞᱤᱥ ᱜᱟᱹᱰᱤ ᱢᱮᱱᱟᱜ ᱢᱮᱱᱛᱮ ᱦᱚᱨ ᱠᱟᱹᱴᱤᱡ ᱠᱷᱟᱹᱞᱤ ᱠᱷᱟᱹᱞᱤ ᱫᱷᱟᱨᱟ ᱜᱮᱭᱟ᱾ ᱛᱚ ᱱᱚᱜᱼᱚᱭ ᱵᱚᱦᱚᱲᱫᱟ ᱵᱟᱦᱨᱮ ᱵᱟᱡᱟᱨ ᱱᱚᱣᱟ ᱪᱷᱚᱠᱚ ᱠᱟᱱᱟ᱾ ᱱᱚᱰᱮ ᱠᱷᱚᱱ ᱥᱚᱡᱷᱮ ᱜᱮ ᱪᱟᱞᱟᱣ ᱮᱱᱟ ᱦᱟᱱᱛᱮ, ᱚᱱᱟ ᱫᱚ ᱴᱟᱴᱟ᱾ ᱟᱵᱚ ᱫᱚ ᱱᱤᱛᱚᱜ ᱞᱮᱸᱜᱟ ᱯᱟᱦᱴᱟ ᱞᱮ ᱟᱹᱪᱩᱨᱚᱜ ᱠᱟᱱᱟ᱾ ᱛᱮᱦᱮᱧ ᱦᱚᱸ ᱱᱚᱰᱮ ᱵᱟᱹᱣᱰᱤ ᱦᱟᱴ ᱠᱟᱱᱟ, ᱵᱟᱠᱷᱟᱱ ᱫᱚ ᱵᱚᱦᱚᱲᱫᱟ ᱨᱮᱫᱚ ᱨᱚᱵᱤᱵᱟᱨ ᱜᱮ ᱦᱟᱴ ᱦᱩᱭᱩᱜᱼᱟ᱾ ᱛᱚ ᱱᱚᱜᱼᱚᱭ ᱵᱟᱹᱣᱰᱤ ᱦᱟᱴ ᱵᱚᱱ ᱵᱚᱞᱚ ᱤᱫᱤᱭᱮᱱᱟ᱾ ᱟᱨ ᱱᱤᱛᱚᱝ ᱱᱟᱜ ᱵᱷᱚᱬᱡᱟ ᱵᱟᱠᱷᱨᱟ ᱰᱨᱮᱥ ᱠᱚ ᱠᱤᱨᱤᱧ ᱦᱩᱭᱩᱜ ᱠᱟᱱᱟ ᱱᱟᱜ᱾ ᱛᱚ ᱪᱚᱭᱮᱥ ᱟᱵᱚᱱ ᱱᱟᱦᱟᱜ ᱚᱸᱰᱮ ᱥᱮᱱ ᱠᱟᱛᱮᱫ᱾ ᱛᱚ ᱫᱮᱞᱟ ᱥᱮᱴᱮᱨ ᱞᱮᱱ ᱜᱮᱵᱚᱱ᱾ ᱛᱚᱵᱮ ᱱᱤᱛᱚᱝ ᱵᱚᱦᱚᱲᱫᱟ ᱵᱟᱡᱟᱨ ᱥᱮᱴᱮᱨ ᱟᱠᱟᱱᱟᱞᱮ᱾ ᱱᱩᱭ ᱵᱷᱚᱬᱡᱟ ᱵᱟᱠᱷᱨᱟ ᱰᱨᱮᱥ ᱠᱤᱨᱤᱧ, ᱱᱚᱣᱟ ᱫᱚ ᱵᱚᱞᱚ ᱟᱠᱟᱱᱟᱞᱮ ᱨᱟᱡᱽ ᱯᱷᱮᱥᱚᱱ ᱨᱮ᱾ ᱛᱚ ᱱᱤᱛᱚᱝ ᱰᱨᱮᱥ ᱨᱮᱱᱟᱜ ᱵᱟᱪᱷᱟᱣ ᱫᱚᱞᱮ ᱵᱟᱪᱷᱟᱣᱟ, ᱟᱫᱚ ᱟᱹᱰᱤ ᱥᱚᱠᱛᱚ ᱵᱷᱤᱲ ᱜᱮᱭᱟ᱾ ᱧᱮᱞᱮᱜᱼᱟ ᱞᱮ ᱱᱟᱦᱟᱜ, ᱛᱟᱨᱯᱚᱨᱮ ᱫᱮᱠᱷᱟᱣ ᱯᱮᱞᱮ ᱪᱮᱫ ᱠᱚᱞᱮ ᱠᱤᱨᱤᱧ ᱠᱮᱜᱼᱟ᱾ ᱵᱟᱲᱟ ᱦᱩᱭᱮᱱᱟ, ᱱᱤᱛ ᱫᱚ ᱱᱟᱦᱟᱜ ᱵᱚᱦᱚᱲᱫᱟ ᱵᱟᱡᱟᱨ ᱨᱮᱜᱮ ᱢᱮᱱᱟᱜ ᱞᱮᱭᱟ᱾ ᱱᱤᱛᱚᱝ ᱞᱮ ᱪᱟᱞᱟᱜ ᱠᱟᱱᱟ ᱡᱟᱨᱠᱟᱬᱮ ᱟᱹᱛᱩ᱾ ᱛᱚ ᱱᱚᱝᱠᱟ ᱞᱟᱸᱜᱟ ᱵᱟᱲᱟ ᱠᱟᱛᱮ ᱪᱮᱫ ᱞᱮᱠᱟ ᱠᱚ ᱫᱩᱲᱩᱵ ᱟᱠᱟᱱᱟ᱾ ᱦᱮᱸ, ᱜᱟᱹᱰᱤ ᱱᱟᱦᱟᱜ ᱞᱮ ᱛᱟᱺᱜᱤ ᱟᱠᱟᱫ, ᱜᱟᱹᱰᱤ ᱦᱤᱡᱩᱜ ᱠᱷᱟᱱ ᱟᱞᱮ ᱪᱟᱞᱟᱜᱼᱟ ᱡᱟᱨᱠᱟᱬᱮ᱾ ᱛᱚ ᱧᱮᱞ ᱦᱚᱪᱚ ᱯᱮᱭᱟᱹᱧ ᱡᱟᱨᱠᱟᱬᱮ ᱟᱹᱛᱩ᱾ ᱯᱤᱴᱷᱟᱹ ᱜᱮ᱾ ᱪᱮᱞᱮ ᱞᱮ ᱦᱮᱡ ᱧᱟᱢ ᱠᱮᱫ ᱯᱮᱭᱟ ᱥᱮ? ᱦᱳᱭ᱾ ᱴᱷᱤᱠ ᱜᱮᱭᱟ ᱛᱚ᱾ ᱚᱱᱠᱟ ᱵᱟᱹᱧ ᱧᱮᱞ ᱧᱟᱢ ᱞᱮᱫ ᱞᱤᱧ ᱡᱟᱱᱣᱟᱨ ᱵᱟᱹᱪᱩ᱾ ᱚᱠᱟ ᱠᱚᱭᱚᱜ ᱞᱮᱠᱷᱟᱱ ᱠᱚᱭᱚᱜᱮᱜᱼᱟ, ᱤᱧ ᱢᱟ ᱱᱚᱰᱮ ᱞᱤᱧ ᱠᱚᱭᱚᱜ ᱠᱟᱜᱼᱟ᱾ ᱚ, ᱱᱤᱛᱚᱜ ᱜᱮᱯᱮ ᱮᱦᱚᱵᱮᱜᱼᱟ? ᱱᱤᱛᱚᱜ ᱜᱮ᱾ ᱚ ᱵᱟᱵᱟ᱾ ᱱᱚᱜᱼᱚᱭ ᱱᱟᱦᱟᱜ ᱜᱩᱲ ᱯᱤᱴᱷᱟᱹ᱾ ᱜᱩᱲ ᱯᱤᱴᱷᱟᱹ᱾ ᱟᱹᱰᱤ ᱪᱮᱦᱨᱟ ᱠᱚ ᱤᱥᱤᱱ ᱟᱠᱟᱜᱼᱟ᱾ ᱱᱚᱣᱟ ᱫᱚ ᱱᱟᱦᱟᱜ ᱞᱮ ᱦᱮᱡ ᱟᱠᱟᱱᱟ ᱢᱚᱰᱰᱟ᱾ ᱛᱟᱦᱮᱱᱟ ᱵᱟᱭ ᱛᱟᱦᱮᱱᱟ᱾ ᱱᱤᱱᱟᱹᱜ ᱯᱮᱲᱟ ᱞᱮ ᱦᱮᱡ ᱟᱠᱟᱱᱟ ᱛᱮᱦᱮᱧ ᱫᱚ᱾ ᱛᱮᱦᱮᱧ ᱫᱚ ᱱᱟᱦᱟᱜ ᱵᱟᱥᱟ ᱟᱞᱮ ᱱᱟᱦᱟᱜ᱾ ᱥᱤᱢ ᱠᱚ ᱢᱮᱱᱟᱜ ᱠᱚᱣᱟ ᱥᱮ, ᱥᱤᱢ ᱠᱚ ᱢᱮᱱᱟᱜ ᱠᱚᱣᱟ ᱥᱮ ᱵᱟᱝ? ᱢᱮᱱᱟᱜ ᱠᱚᱣᱟ ᱛᱚ᱾ ᱟᱫᱚ ᱵᱩᱥᱟᱹᱜ ᱜᱮᱧ ᱧᱮᱞ ᱧᱟᱢᱮᱫ ᱠᱚᱫᱚ᱾ ᱦᱮᱸ, ᱥᱮᱬᱟ ᱠᱚ ᱠᱚᱢ ᱜᱮᱭᱟ ᱠᱚ᱾ ᱟᱪᱪᱷᱟ, ᱴᱷᱤᱠ ᱜᱮᱭᱟ᱾ ᱛᱮᱦᱮᱧ ᱵᱟᱥᱟ ᱪᱮ ᱞᱮ ᱵᱟᱝᱟ, ᱦᱟᱯᱮ ᱱᱟᱦᱟᱜ ᱞᱮ ᱩᱭᱦᱟᱹᱨ ᱧᱚᱜᱟ᱾ ᱵᱟᱥᱟᱜ ᱫᱚ ᱞᱟᱹᱠᱛᱤ ᱜᱮᱭᱟ, ᱯᱮᱲᱟ ᱯᱮ ᱦᱮᱡ ᱠᱚᱜᱼᱟ ᱢᱟᱱᱮ ᱵᱟᱥᱟ ᱞᱮᱱ ᱮᱱᱟᱝ ᱯᱮᱲᱟ ᱫᱚ᱾ ᱦᱟᱭ, ᱛᱚᱵᱮ ᱢᱟᱥᱮ ᱞᱟᱹᱭ ᱯᱮ ᱱᱤᱛᱚᱜ ᱚᱠᱟᱨᱤᱧ ᱥᱮᱴᱮᱨ ᱟᱠᱟᱱᱟ? ᱱᱤᱛᱚᱜ ᱤᱧ ᱫᱚ ᱨᱟᱭᱨᱚᱝᱯᱩᱨᱤᱧ ᱥᱮᱴᱮᱨ ᱮᱱᱟ᱾ ᱦᱮᱸ, ᱠᱟᱛᱷᱟ ᱱᱚᱝᱠᱟᱭᱮᱱᱟ ᱡᱮ ᱚᱸᱰᱮ ᱩᱱᱟᱹᱜ ᱧᱩᱛ ᱛᱟᱦᱮᱸ ᱠᱟᱱᱟ, ᱮᱱᱠᱷᱟᱱ ᱱᱚᱣᱟ ᱡᱷᱟᱲᱠᱷᱚᱸᱰ ᱠᱟᱛᱷᱟ ᱱᱟᱜ, ᱚᱸᱰᱮ ᱩᱱᱟᱹᱜ ᱧᱩᱛ ᱛᱟᱦᱮᱸ ᱠᱟᱱᱟ, ᱮᱱᱠᱷᱟᱱ ᱚᱸᱰᱮ ᱵᱞᱚᱜ ᱵᱟᱹᱧ ᱵᱮᱱᱟᱣ ᱫᱟᱲᱮᱭᱟᱫᱟ᱾ ᱛᱟᱨᱯᱚᱨᱮ ᱩᱱᱤ ᱡᱚᱴᱟᱣ ᱠᱚᱲᱟ ᱡᱟᱦᱟᱸ ᱪᱟᱞᱟᱣ ᱞᱮᱱᱟᱭ, ᱩᱱᱤ ᱢᱮᱱᱟ, "ᱰᱤᱜᱮ ᱫᱟ, ᱟᱢ ᱯᱚᱨᱮ ᱱᱤᱛᱚᱝ ᱜᱟᱹᱰᱤ ᱞᱟᱜᱟᱭ ᱢᱮ᱾" ᱮᱱᱠᱷᱟᱱ ᱞᱟᱜᱟᱛᱮ ᱦᱩᱭ ᱟᱹᱫᱤᱧᱟ᱾ ᱟᱨ ᱡᱟᱥᱴ ᱱᱤᱛᱚᱜ ᱤᱧ ᱥᱮᱴᱮᱨ ᱮᱱᱟ᱾ ᱱᱤᱛᱚᱜ ᱠᱚᱨᱤᱵᱚᱱ ᱛᱤᱱᱟᱹᱜ ᱦᱩᱭᱱᱟ? 8:30 ᱦᱩᱭᱱᱟ, ᱢᱟᱱᱮ ᱧᱤᱫᱟᱹ ᱱᱟᱦᱟᱜ 8:30᱾ ᱛᱚ ᱵᱟᱹᱦᱩᱧ ᱠᱩᱞᱤ ᱠᱮᱫᱮᱭᱟ, "ᱦᱟᱹᱠᱩᱢ ᱩᱛᱩ ᱠᱮᱫ ᱠᱚᱣᱟ?" ᱦᱚᱸ ᱢᱮᱱᱟ, "ᱩᱛᱩ ᱟᱠᱟᱫ ᱠᱚᱣᱟᱹᱧ᱾" ᱠᱮᱫᱟ, "ᱚᱸᱰᱟᱧ ᱵᱷᱟᱡᱟ ᱟᱠᱟᱫ ᱠᱚᱣᱟ᱾" ᱟᱫᱚ ᱫᱮᱞᱟ ᱥᱮ ᱵᱚᱱ ᱪᱟᱞᱟᱣ ᱞᱮᱱᱟ, ᱪᱮᱫ ᱠᱚ ᱩᱛᱩ ᱟᱠᱟᱫᱼᱟ, ᱪᱮᱫ ᱠᱚ ᱤᱭᱟᱹ ᱟᱠᱟᱫᱼᱟ, ᱧᱮᱞ ᱞᱮᱜᱮ ᱵᱚᱱ, ᱦᱮᱸ᱾ ᱛᱚ ᱥᱟᱹᱨᱤᱜᱮ ᱱᱚᱜᱼᱚᱭ ᱱᱟ ᱵᱤᱞᱤ, ᱦᱟᱹᱠᱩ ᱵᱤᱞᱤ ᱠᱟᱱᱟ ᱱᱟ ᱱᱚᱣᱟ, ᱦᱳᱭ᱾ ᱱᱚᱣᱟ ᱟᱹᱰᱤ ᱪᱮᱦᱨᱟ ᱯᱤᱴᱷᱟᱹ ᱞᱮᱠᱟ ᱵᱮᱱᱟᱣ ᱜᱚᱫ ᱟᱠᱟᱫᱼᱟᱭ᱾ ᱱᱚᱣᱟ ᱦᱚᱸ ᱱᱟᱜ ᱵᱚᱱ ᱜᱷᱟᱢᱯᱚᱲᱟᱜᱼᱟ ᱱᱟᱜ᱾ ᱛᱚ ᱟᱨᱦᱚᱸ ᱱᱟᱜ ᱵᱞᱚᱜ ᱟᱹᱣᱨᱤ ᱪᱟᱵᱟᱜᱼᱟ᱾ ᱧᱤᱫᱟᱹ 10 ᱵᱟᱡᱮ ᱦᱟᱹᱨᱤᱡ ᱱᱟᱜ ᱵᱞᱚᱜ ᱛᱮᱭᱟᱨᱚᱜᱼᱟ᱾ ᱪᱮᱫ ᱪᱮᱫ ᱠᱚ ᱱᱟᱜ ᱦᱩᱭᱩᱜᱼᱟ, ᱧᱮᱞ ᱤᱫᱤᱭᱟᱵᱚᱱ ᱱᱟᱜ᱾ ᱛᱚ ᱚᱱᱟ ᱵᱤᱞᱤ ᱵᱷᱟᱡᱟ ᱯᱚᱨᱮ ᱱᱤᱛ ᱫᱚ ᱱᱟᱜ ᱤᱧ ᱠᱚ ᱵᱚᱨᱟᱛ ᱟᱠᱟᱫᱤᱧᱟ᱾ ᱱᱚᱣᱟ ᱪᱮᱫ ᱠᱟᱱᱟ ᱯᱮ ᱞᱟᱹᱭ ᱫᱟᱲᱮᱭᱟᱜᱼᱟ? ᱚᱱᱠᱟ ᱫᱚ ᱵᱟᱭ ᱴᱷᱤᱠᱟᱹᱜ ᱠᱟᱱᱟ᱾ ᱛᱚ ᱞᱟᱹᱭ ᱟᱯᱮ ᱠᱟᱹᱱᱟᱹᱧ, ᱱᱚᱣᱟ ᱫᱚ ᱦᱩᱭᱩᱜ ᱠᱟᱱᱟ ᱦᱟᱹᱠᱩ ᱨᱮᱱᱟᱜ ᱞᱟᱡ ᱛᱮᱫ ᱠᱟᱱᱟ᱾ ᱛᱚ ᱱᱚᱣᱟ ᱵᱚᱱ ᱱᱤᱛᱚᱜ ᱵᱷᱟᱡᱟ ᱧᱚᱜᱟ᱾ ᱱᱚᱣᱟ ᱟᱹᱰᱤ ᱴᱮᱥᱴᱤᱭᱟ᱾ ᱤᱧ ᱵᱟᱡᱟᱨ ᱠᱷᱚᱱ ᱦᱟᱹᱠᱩᱧ ᱟᱹᱜᱩ ᱠᱚ ᱠᱟᱱ ᱪᱮ, ᱦᱟᱹᱠᱩ ᱞᱟᱡ ᱫᱚᱧ ᱟᱹᱜᱩ ᱛᱚᱨᱟᱭ ᱜᱮᱭᱟ᱾ ᱪᱤᱠᱟᱹᱛᱮ ᱱᱚᱣᱟ ᱟᱹᱰᱤ ᱴᱮᱥᱴ ᱤᱧ ᱵᱩᱡᱷᱟᱹᱣᱟ᱾ ᱟᱨ ᱡᱟᱦᱟᱸᱭ ᱠᱚ ᱵᱟᱯᱮ ᱡᱚᱢ ᱟᱠᱟᱫᱼᱟ, ᱢᱤᱫ ᱫᱷᱟᱣ ᱜᱟᱱ ᱵᱮᱱᱟᱣ ᱵᱤᱰᱟᱹᱣ ᱯᱮ᱾ ᱱᱚᱣᱟ ᱨᱮᱭᱟᱜ ᱟᱹᱰᱤ ᱴᱮᱥᱴ᱾ ᱟᱨ ᱱᱚᱰᱮ ᱥᱟᱥᱟᱝ ᱤᱧ ᱮᱢ ᱞᱮᱜᱼᱟ, ᱵᱩᱞᱩᱝ ᱤᱧ ᱮᱢ ᱞᱮᱜᱼᱟ, ᱡᱤᱨᱟᱧ ᱮᱢ ᱞᱮᱜᱼᱟ, ᱫᱷᱟᱹᱱᱤᱭᱟᱹᱧ ᱮᱢ ᱞᱮᱜᱼᱟ᱾ ᱛᱟᱨᱯᱚᱨᱮ ᱱᱚᱣᱟ ᱱᱤᱛ ᱫᱚ ᱤᱥᱤᱱ ᱦᱚᱪᱚᱭᱟᱵᱚᱱ᱾ ᱛᱚ ᱱᱚᱝᱠᱟ ᱩᱛᱩᱭᱟᱵᱚᱱ᱾ ᱛᱚ ᱱᱚᱜᱼᱚᱭ ᱛᱟᱵᱚ ᱟᱹᱰᱤ ᱠᱚᱰᱟ ᱜᱮ ᱦᱩᱭ ᱟᱠᱟᱱᱟ, ᱧᱮᱞ ᱫᱟᱲᱮᱭᱟᱜ ᱠᱟᱱᱟ ᱪᱮ ᱯᱮ? ᱱᱤᱛᱚᱜ ᱫᱚ ᱫᱟᱠᱟ ᱵᱚᱱ ᱡᱚᱢ ᱩᱛᱟᱹᱨᱟ ᱟᱨ ᱪᱟᱸᱫᱚ ᱵᱚᱸᱜᱟ ᱞᱟᱹᱜᱤᱫ ᱵᱚᱱ ᱵᱚᱸᱜᱟ ᱡᱟᱦᱟᱸ ᱯᱟᱛᱲᱟ, ᱚᱱᱟ ᱵᱚᱱ ᱫᱚᱦᱚᱭᱟ ᱱᱟᱜ᱾ ᱧᱮᱞ ᱤᱫᱤᱭᱟᱵᱚᱱ ᱪᱮᱫ ᱞᱮᱠᱟ ᱵᱚᱱ ᱫᱚᱦᱚᱭᱟ᱾ ᱛᱚ ᱛᱮᱦᱮᱧ ᱵᱟᱹᱣᱰᱤ ᱫᱤᱱ ᱠᱟᱱᱟ, ᱛᱚ ᱦᱟᱹᱠᱩ ᱡᱟᱦᱟᱸ ᱩᱛᱩ ᱦᱩᱭ ᱞᱮᱱ ᱛᱟᱦᱮᱸᱫ, ᱚᱱᱟ ᱠᱚᱵᱚᱱ ᱡᱚᱢ ᱵᱟᱲᱟ ᱠᱮᱜᱼᱟ᱾ ᱛᱚ ᱱᱤᱛᱚᱝ ᱵᱟᱹᱦᱩ ᱱᱟᱦᱟᱜ ᱚᱱᱟ ᱯᱟᱹᱪᱷᱞᱟᱹ ᱥᱮᱫ ᱨᱮᱯᱮ ᱧᱮᱞᱮ ᱠᱟᱱᱟ, ᱵᱟᱹᱦᱩ ᱱᱟᱦᱟᱜ ᱯᱟᱛᱲᱟ ᱤᱫᱤ ᱦᱚᱴᱚ ᱱᱟᱦᱟᱜ ᱮ ᱪᱟᱞᱟᱣ ᱠᱟᱱᱟ᱾ ᱛᱮ ᱟᱫᱚ ᱢᱟᱱᱮ ᱤᱧ ᱢᱟ ᱩᱱᱟᱹᱜ ᱵᱟᱹᱧ ᱵᱟᱲᱟᱭᱟ, ᱡᱮ ᱦᱟᱯᱲᱟᱢ ᱠᱚᱠᱚ ᱢᱮᱱᱟ ᱡᱮ ᱪᱟᱸᱫᱚ ᱵᱚᱸᱜᱟ ᱛᱮᱦᱮᱧ ᱚᱱᱟ ᱯᱟᱛᱲᱟ ᱧᱮᱞᱛᱮ ᱦᱚᱲᱮ ᱞᱮᱠᱷᱟ ᱠᱚᱣᱟ ᱡᱮ ᱛᱤᱱᱟᱹᱜ ᱦᱚᱲ ᱢᱮᱱᱟᱜ ᱠᱚᱣᱟ᱾ ᱛᱚ ᱚᱱᱟ ᱯᱚᱨᱮ ᱪᱮᱫ ᱠᱟᱹᱦᱱᱤ, ᱚᱱᱟ ᱠᱚᱫᱚ ᱱᱟᱦᱟᱜ ᱵᱟᱹᱧ ᱵᱟᱲᱟᱭᱟ᱾ ᱛᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱛᱚ ᱱᱚᱜᱼᱚ ᱱᱚᱝᱠᱟ ᱟᱞᱮ ᱱᱟᱦᱟᱜ ᱛᱤᱱᱟᱹᱜ ᱥᱟᱸᱜᱮᱭᱟᱞᱮ, ᱚᱱᱠᱟ ᱯᱟᱛᱲᱟ ᱠᱚᱞᱮ ᱫᱚᱦᱚ ᱟᱠᱟᱫᱼᱟ ᱱᱟᱜ ᱚᱱᱟ ᱚᱲᱟᱜ ᱵᱟᱦᱨᱮ ᱨᱮ᱾ ᱛᱚ ᱡᱟᱦᱟᱸ ᱛᱤᱱᱟᱹᱜ ᱠᱚ ᱧᱮᱧᱮᱞᱤᱭᱟᱹ ᱵᱚᱭᱦᱟ ᱯᱮ ᱧᱮᱞ ᱠᱮᱜᱼᱟ ᱟᱯᱮ, ᱟᱨᱦᱚᱸ ᱢᱮᱱᱟᱜ ᱜᱮᱭᱟ? ᱛᱚᱧ ᱢᱮᱱᱮᱫ ᱟᱹᱧ ᱪᱮᱫ ᱱᱟᱦᱟᱜ, ᱛᱚ ᱛᱮᱦᱮᱧ ᱱᱚᱣᱟ ᱧᱤᱫᱟᱹ ᱯᱟᱨᱚᱢᱚᱜᱼᱟ, ᱜᱟᱯᱟ ᱥᱤᱢᱨᱟᱜ ᱚᱠᱚᱭ ᱚᱠᱚᱭ ᱠᱚ ᱵᱩᱰᱷᱤ ᱠᱩᱢᱵᱟᱹ ᱵᱚᱱ ᱟᱛᱟᱨᱮᱜᱼᱟ, ᱵᱷᱤᱰᱤᱭᱳ ᱦᱚᱸ ᱫᱮᱠᱷᱟᱣ ᱧᱚᱜ ᱟᱞᱮ ᱯᱮ᱾ ᱟᱨ ᱟᱞᱮ ᱢᱟ ᱱᱤᱛᱚᱝ ᱴᱟᱣᱩᱱ ᱨᱮ ᱢᱮᱱᱟᱜ ᱞᱮᱭᱟ, ᱮᱱᱠᱷᱟᱱ ᱫᱚ ᱪᱟᱞᱟᱣ ᱫᱟᱲᱮᱭᱟᱜ ᱠᱟᱱᱟ ᱪᱮ ᱞᱮ ᱵᱟᱝᱟ, ᱚᱱᱟ ᱫᱚ ᱱᱟᱦᱟᱜ ᱱᱚᱣᱟ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱮᱞᱟ᱾ ᱛᱚ ᱱᱚᱝᱠᱟ ᱞᱮ ᱫᱚᱦᱚ ᱡᱟᱣᱨᱟ ᱠᱮᱜᱼᱟ᱾ ᱛᱚ ᱛᱮᱦᱮᱧᱟᱜ ᱟᱞᱮᱭᱟᱜ ᱯᱷᱮᱢᱤᱞᱤ ᱨᱮᱱᱟᱜ ᱯᱟᱛᱲᱟ᱾ ᱱᱚᱣᱟ ᱫᱚ ᱟᱞᱮᱭᱟᱜ ᱯᱷᱮᱢᱤᱞᱤ ᱨᱮᱱᱟᱜ ᱯᱟᱛᱲᱟ᱾ ᱟᱨ ᱪᱟᱸᱫᱚ ᱵᱚᱸᱜᱟ ᱱᱟᱦᱟᱜ ᱞᱮᱠᱷᱟ ᱞᱮ ᱛᱤᱱᱟᱹᱜ ᱦᱚᱲ ᱟᱞᱮ᱾ ᱦᱮᱸ, ᱟᱫᱚᱢ ᱮᱱᱮᱡ ᱡᱚᱝ ᱠᱟᱱ ᱫᱚ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱛᱮ ᱨᱮᱜᱮ ᱵᱚᱱ ᱢᱩᱪᱟᱹᱫ ᱠᱮᱜᱼᱟ᱾ ᱢᱟ ᱟᱢ ᱵᱟᱭ ᱵᱟᱭ ᱞᱟᱹᱭ ᱢᱮ᱾ ᱵᱟᱭ ᱵᱟᱭ᱾ ᱥᱟᱹᱜᱩᱱ ᱧᱤᱫᱟᱹ, ᱵᱟᱭ ᱵᱟᱭ᱾ ᱥᱟᱹᱜᱩᱱ ᱧᱤᱫᱟᱹ, ᱵᱟᱭ ᱵᱟᱭ᱾ ᱟᱨ ᱜᱟᱯᱟ ᱥᱮᱛᱟᱜ ᱵᱚᱱ ᱧᱟᱯᱟᱢᱟ᱾ ᱟᱨ ᱜᱟᱯᱟ ᱫᱚ ᱯᱩᱨᱟᱹ ᱧᱩᱛ, ᱢᱟᱱᱮ ᱪᱮᱫ, 4 ᱵᱟᱡᱮ ᱛᱮ ᱵᱮᱨᱮᱫ ᱠᱟᱛᱮ ᱵᱩᱰᱷᱤ ᱠᱩᱢᱵᱟᱹ ᱵᱚᱱ ᱟᱛᱟᱨᱟ᱾ ᱩᱜᱽᱨᱟᱹ, ᱡᱟᱦᱟᱸ ᱩᱜᱽᱨᱟᱹ ᱠᱚ ᱢᱮᱱᱮᱫᱼᱟ, ᱚᱱᱟ ᱩᱜᱽᱨᱟᱹ ᱵᱚᱱ ᱡᱩᱞᱟ ᱪᱮ᱾ ᱟᱨ ᱤᱧ ᱢᱟᱧ ᱚᱱᱟ ᱫᱚ ᱠᱚᱲᱟ ᱠᱚᱣᱟᱜ ᱠᱟᱹᱢᱤ᱾ ᱤᱧ ᱢᱟᱧ ᱢᱮᱛᱟᱫ ᱠᱚᱣᱟ ᱯᱟᱱᱛᱮ ᱦᱩᱭᱩᱜᱼᱟ ᱚᱠᱟ ᱥᱮᱫ ᱨᱮ, ᱟᱞᱮ ᱢᱟ ᱴᱟᱣᱩᱱ ᱨᱮ ᱢᱮᱱᱟᱜ ᱞᱮᱭᱟ᱾ ᱵᱟᱢ ᱵᱮᱱᱟᱣ ᱠᱟᱜ ᱩᱜᱽᱨᱟᱹ ᱪᱮᱫ ᱟᱫᱚ ᱟᱢ ᱫᱚ? ᱪᱮᱫ ᱥᱟᱱᱛᱟᱲ ᱠᱚᱲᱟ ᱠᱟᱱᱟᱢ ᱪᱮᱫ ᱞᱮᱠᱟ ᱟᱫᱚ? ᱟᱹᱛᱩ ᱢᱩᱪᱟᱹᱫ ᱨᱮᱱᱟᱜ ᱪᱟᱞᱟᱣ ᱦᱩᱭᱩᱜᱼᱟ᱾ ᱛᱚ ᱡᱟᱦᱟᱸ ᱵᱤ ᱦᱩᱭ, ᱛᱚ ᱡᱟᱦᱟᱸᱭᱮᱱ ᱜᱮ, ᱛᱚ ᱛᱮᱦᱮᱧᱟᱜ ᱵᱞᱚᱜ ᱱᱚᱰᱮ ᱜᱮᱵᱚᱱ ᱢᱩᱪᱟᱹᱫ ᱠᱮᱜᱼᱟ᱾ ᱜᱟᱯᱟ ᱱᱟᱦᱟᱜ ᱞᱮ ᱫᱮᱠᱷᱟᱣ ᱟᱯᱮᱭᱟ ᱪᱮᱫ ᱞᱮᱠᱟ ᱱᱟᱦᱟᱜ ᱯᱤᱴᱷᱟᱹ ᱵᱚᱱ ᱵᱮᱱᱟᱣᱟ᱾